ᱚᱱᱚᱞ ᱨᱮᱱᱟᱜ ᱧᱩᱛᱩᱢ ᱫᱚ ᱛᱷᱩᱛᱤ ᱠᱷᱚᱱ ᱫᱚ ᱨᱚᱲ ᱜᱮ ᱥᱚᱨᱮᱥᱟ᱾ ᱚᱱᱚᱞᱤᱭᱟᱹ ᱢᱟᱱᱚᱛᱟᱱ ᱥᱚᱧᱡᱚᱭ ᱥᱚᱨᱮᱱ᱾ ᱢᱚᱪᱟ ᱠᱟᱛᱷᱟ ᱢᱚᱪᱟ ᱨᱚᱲ ᱟᱸᱡᱚᱢ ᱨᱮᱜᱮ ᱡᱚᱲ, ᱥᱩᱨ ᱥᱟᱢᱟᱝ ᱢᱤᱫ ᱵᱟᱨ ᱛᱤᱸᱜᱩ ᱧᱟᱯᱟᱢ ᱨᱚᱲ᱾ ᱪᱮᱛᱟ ᱠᱟᱛᱷᱟ ᱛᱤᱱ ᱨᱮᱪᱚ ᱦᱩᱭ ᱮᱱᱟ ᱦᱟᱹᱯᱤᱫ, ᱚᱠᱚᱭ ᱢᱟᱥᱮᱭ ᱫᱤᱥᱟᱹ ᱫᱚᱦᱚᱭ ᱛᱷᱩᱛᱤ ᱨᱮᱱᱟᱝ ᱢᱟᱹᱦᱤᱛ? ᱵᱟᱝ ᱵᱟᱲᱟᱭ ᱟᱨ ᱵᱟᱝ ᱧᱮᱞᱟᱜ ᱧᱮᱞ ᱨᱮᱱᱟᱜ ᱟᱸᱥ ᱫᱚ ᱢᱟᱹᱱᱢᱤᱭᱟᱜ ᱪᱤᱨᱚᱫᱤᱱ ᱨᱮᱱᱟᱜ ᱟᱜᱽᱨᱚᱦᱚ᱾ ᱛᱤ ᱨᱮᱜᱮ ᱢᱟᱹᱱᱢᱤᱭᱟᱜ ᱢᱮᱫ ᱥᱟᱢᱟᱝ ᱨᱮ ᱱᱟᱣᱟ ᱡᱤᱱᱤᱥ ᱡᱷᱟᱞᱠᱟᱣ ᱟᱠᱟᱱᱟ, ᱩᱱ ᱨᱮᱜᱮ ᱢᱚᱱᱮ ᱨᱮ ᱠᱩᱠᱞᱤ ᱥᱮᱴᱮᱨ ᱟᱠᱟᱱᱟ, ᱪᱤᱠᱟᱹᱛᱮ ᱱᱚᱣᱟ ᱫᱚ ᱦᱮᱡ ᱮᱱᱟ? ᱪᱮᱫ ᱞᱮᱠᱟ ᱠᱟᱛᱮ ᱢᱟᱞᱠᱟᱜ ᱠᱟᱱᱟ? ᱟᱨ ᱱᱚᱣᱟ ᱨᱮᱱᱟᱜ ᱟᱜᱟᱢ ᱫᱚ ᱪᱮᱫ ᱦᱩᱭ ᱫᱟᱲᱮᱭᱟᱜᱼᱟ? ᱡᱩᱫᱤ ᱠᱟᱹᱴᱤᱡ ᱱᱟᱜᱟᱢ ᱨᱮᱱᱟᱜ ᱠᱟᱛᱷᱟ ᱵᱚᱱ ᱫᱤᱥᱟᱹᱭᱟ, ᱛᱚᱵᱮ ᱠᱷᱟᱱ ᱧᱮᱞᱚᱜᱼᱟ ᱡᱮ ᱯᱳᱭᱞᱳ ᱥᱮᱫ ᱫᱚ ᱢᱟᱹᱱᱢᱤ ᱤᱥᱟᱹᱨᱟ ᱛᱟᱞᱟᱛᱮ ᱢᱚᱱᱮ ᱨᱮᱱᱟᱜ ᱠᱟᱛᱷᱟ ᱠᱚ ᱥᱚᱫᱚᱨ ᱛᱟᱦᱮᱸᱫ᱾ ᱚᱱᱟ ᱛᱟᱭᱚᱢ ᱫᱚ ᱨᱚᱲ ᱛᱟᱞᱟᱛᱮ᱾ ᱟᱨ ᱡᱚᱠᱷᱚᱱ ᱢᱟᱹᱱᱢᱤ ᱨᱚᱲ ᱛᱟᱞᱟᱛᱮ ᱥᱚᱫᱚᱨ ᱠᱮᱫᱟ ᱠᱚ ᱢᱚᱱᱮ ᱨᱮᱱᱟᱜ ᱠᱟᱛᱷᱟ ᱟᱨ ᱢᱤᱫᱴᱟᱝ ᱟᱲᱟᱝ ᱛᱟᱠᱮᱨ ᱮᱱᱟ, ᱩᱱ ᱠᱷᱟᱱ ᱜᱮ ᱥᱟᱢᱟᱝ ᱛᱤᱸᱜᱩ ᱜᱟᱢ ᱯᱟᱛᱟᱣ ᱠᱟᱛᱮ ᱵᱩᱜᱤ ᱵᱟᱹᱲᱤᱡ ᱠᱩᱞᱤ ᱠᱩᱯᱞᱤ ᱛᱟᱞᱟᱛᱮ ᱨᱟᱹᱥᱠᱟᱹ ᱠᱚ ᱥᱚᱫᱚᱨ ᱟᱱᱟ᱾ ᱛᱚᱵᱮ ᱠᱷᱟᱱ ᱛᱷᱩᱛᱤ ᱫᱚ ᱛᱤᱱ ᱜᱷᱟᱹᱲᱤᱡ? ᱛᱤᱨᱮᱢ ᱧᱟᱯᱟᱢᱟ ᱛᱚᱵᱮᱢ ᱛᱷᱩᱛᱤᱭᱟ, ᱛᱤᱨᱮᱢ ᱧᱟᱯᱟᱢᱟ ᱛᱚᱵᱮᱢ ᱠᱩᱯᱞᱤᱜᱼᱟ᱾ ᱟᱨᱮᱢ ᱫᱟᱱᱟᱝ ᱮᱱ ᱠᱷᱟᱱ ᱜᱮ ᱟᱹᱵᱤᱱᱟᱜ ᱛᱷᱩᱛᱤ ᱨᱚᱯᱚᱲ ᱦᱚᱸ ᱵᱟᱲᱮ ᱦᱟᱹᱯᱤᱫ ᱮᱱᱟ᱾ ᱵᱷᱟᱜᱮ ᱵᱟᱹᱲᱤᱡ ᱠᱩᱯᱞᱤᱜ ᱨᱮᱱᱟᱜ ᱟᱸᱥ ᱦᱚᱸ ᱥᱟᱹᱠᱤᱫ ᱮᱱᱟ᱾ ᱛᱚᱵᱮ ᱠᱷᱟᱱ ᱡᱚᱠᱷᱚᱱ ᱚᱞ ᱛᱟᱞᱟᱛᱮ, ᱢᱟᱱᱮ ᱪᱤᱴᱷᱤ ᱛᱟᱞᱟᱛᱮ, ᱯᱟᱛᱷᱟᱢ ᱛᱟᱞᱟᱛᱮ, ᱯᱚᱛᱚᱵ ᱛᱟᱞᱟᱛᱮᱢ ᱨᱚᱯᱚᱲᱟ, ᱩᱱ ᱫᱚ ᱢᱚᱱᱮ ᱨᱮᱱᱟᱜ ᱟᱞᱟᱫᱟ ᱨᱟᱹᱥᱠᱟᱹ ᱥᱮᱴᱮᱨᱟᱢᱟ᱾ ᱢᱚᱱᱮᱨᱮ ᱵᱟᱝ ᱧᱮᱯᱮᱞ ᱠᱟᱛᱮ ᱨᱮᱦᱚᱸ, ᱥᱟᱢᱟᱝ ᱥᱟᱢᱟᱝ ᱵᱟᱝ ᱛᱤᱸᱜᱩ ᱨᱚᱯᱚᱲ ᱠᱟᱛᱮ ᱨᱮᱦᱚᱸ, ᱢᱚᱱᱮ ᱨᱮᱱᱟᱜ ᱠᱟᱛᱷᱟᱢ ᱵᱟᱲᱟᱭ ᱧᱟᱢᱟ ᱚᱞ ᱛᱟᱞᱟᱛᱮ᱾ ᱯᱟᱲᱦᱟᱣ ᱥᱟᱶᱛᱮ ᱡᱮᱱᱚ ᱟᱢᱤᱡ ᱟᱯᱱᱟᱨ ᱦᱚᱲᱟᱜ ᱨᱩᱯ ᱛᱟᱹᱦᱩ ᱜᱮ ᱡᱷᱟᱞᱠᱟᱣ ᱨᱟᱠᱟᱵ ᱟᱢ ᱠᱟᱱ ᱞᱮᱠᱟ ᱜᱮᱢ ᱟᱴᱠᱟᱨᱟ᱾ ᱵᱟᱲᱟᱭ ᱛᱤᱭᱳᱜᱚᱜᱼᱟ ᱢᱟᱨᱮ ᱠᱟᱛᱷᱟ ᱠᱚ ᱡᱤᱭᱚᱱ ᱟᱨ ᱡᱩᱣᱟᱹᱱ ᱨᱮᱱᱟᱜ ᱫᱚᱞᱤᱞ ᱞᱮᱠᱟᱛᱮ᱾ ᱩᱱ ᱠᱷᱟᱱ ᱜᱮ ᱫᱤᱥᱟᱹ ᱜᱚᱫᱚᱜᱼᱟ, ᱚᱠᱟᱨᱮ ᱨᱚᱯᱚᱲ ᱢᱟᱥᱮ ᱛᱤᱱᱟᱹᱜ ᱫᱤᱱ ᱢᱟᱲᱟᱝ ᱨᱮ ᱪᱚᱝ, ᱪᱮᱫ ᱪᱚᱝ ᱨᱚᱯᱚᱲ ᱢᱟᱥᱮ ᱛᱤᱥ ᱨᱮ, ᱱᱩᱱᱟᱹᱜ ᱢᱟᱨᱮ ᱥᱟᱹᱜᱟᱹᱭ ᱛᱤᱱᱟᱹᱜ ᱥᱩᱨ ᱥᱩᱯᱩᱨ᱾ ᱛᱷᱩᱛᱤ ᱠᱟᱛᱮ ᱡᱟᱦᱟᱸᱭ ᱦᱚᱲ ᱡᱟᱹᱥᱛᱤᱭ ᱫᱤᱥᱟᱹ ᱢᱮᱭᱟ, ᱩᱱᱤ ᱦᱚᱲ ᱜᱮ ᱟᱢ ᱵᱮᱥᱤᱭ ᱟᱯᱱᱟᱨ ᱢᱮᱭᱟ᱾ ᱟᱨ ᱚᱞ ᱛᱟᱞᱟ ᱛᱮᱜᱮ ᱵᱟᱝ ᱩᱯᱨᱩᱢ ᱦᱚᱲᱮᱢ ᱩᱯᱨᱩᱢᱚᱜᱼᱟ, ᱵᱟᱝ ᱧᱮᱯᱮᱞ ᱦᱚᱲᱮᱢ ᱨᱚᱯᱚᱲᱟ᱾ ᱥᱟᱺᱜᱤᱧ ᱦᱚᱲ ᱦᱚᱸ ᱥᱟᱢᱟᱝ ᱥᱟᱢᱟᱝ ᱛᱤᱸᱜᱩ ᱠᱟᱛᱮ ᱨᱚᱯᱚᱲ ᱠᱟᱱ ᱞᱮᱠᱟ ᱜᱮᱢ ᱟᱴᱠᱟᱨᱟ᱾ ᱟᱨ ᱱᱚᱜᱼᱚᱭ ᱱᱚᱰᱮ ᱜᱮ ᱚᱞ ᱨᱮᱱᱟᱜ ᱜᱚᱱᱚᱝ᱾ ᱛᱷᱩᱛᱤ ᱨᱚᱯᱚᱲ ᱛᱟᱞᱟ ᱛᱮᱫᱚ ᱵᱤᱱᱛᱤ ᱵᱟᱠᱷᱮᱲᱤᱭᱟᱹ ᱟᱨ ᱚᱞ ᱯᱟᱲᱦᱟᱣ ᱛᱟᱞᱟ ᱛᱮᱫᱚ ᱚᱱᱚᱞᱤᱭᱟᱹ ᱥᱮ ᱥᱤᱠᱷᱱᱟᱹᱛ ᱢᱟᱹᱱᱢᱤᱭᱟᱜ ᱩᱯᱮᱞᱚᱜ᱾ ᱛᱷᱩᱛᱤ ᱛᱟᱞᱟ ᱛᱮᱫᱚ ᱠᱷᱟᱹᱞᱤ ᱢᱟᱨᱮ ᱠᱟᱛᱷᱟ ᱜᱮ ᱛᱚᱸᱜᱮ ᱤᱫᱤᱜᱼᱟ᱾ ᱱᱚᱣᱟ ᱠᱟᱛᱷᱟ ᱟᱨ ᱱᱟᱯᱟᱭᱟᱜ ᱨᱚᱲᱚᱜ ᱨᱮᱦᱚᱸ ᱚᱱᱟ ᱫᱚ ᱡᱤᱭᱟᱹᱲ ᱵᱟᱝ ᱛᱟᱦᱮᱱᱟ᱾ ᱛᱤᱱ ᱜᱷᱟᱹᱲᱤᱡ ᱮᱢ ᱛᱷᱩᱛᱤᱭᱟ, ᱤᱱ ᱜᱷᱟᱹᱲᱤᱡ ᱜᱮ ᱚᱱᱟ ᱨᱮᱱᱟᱜ ᱜᱚᱱᱚᱝ᱾ ᱛᱷᱩᱛᱤ ᱨᱚᱯᱚᱲ ᱠᱟᱛᱷᱟ ᱫᱚ ᱪᱤᱨᱚᱫᱤᱱ ᱡᱤᱭᱟᱹᱲ ᱵᱟᱝ ᱛᱟᱦᱮᱱᱟ᱾ ᱟᱨ ᱵᱟᱭ ᱫᱟᱲᱮ ᱠᱮᱭᱟ ᱢᱤᱫᱴᱟᱝ ᱫᱤᱥᱚᱢ ᱠᱷᱚᱱ ᱟᱨ ᱢᱤᱫᱴᱟᱝ ᱫᱤᱥᱚᱢ ᱛᱮ ᱥᱟᱸᱜᱷᱟᱨ᱾ ᱛᱚᱵᱮ ᱠᱷᱟᱱ ᱚᱞ ᱫᱚ? ᱚᱞ ᱛᱟᱞᱟ ᱛᱮᱜᱮ ᱢᱟᱹᱱᱢᱤᱭᱟᱜ ᱟᱜᱟᱢ, ᱱᱟᱜᱟᱢ, ᱥᱮᱨᱣᱟ, ᱥᱟᱶᱛᱟ, ᱥᱟᱶᱦᱮᱫ ᱨᱮᱱᱟᱜ ᱵᱷᱟᱜᱮ ᱵᱟᱹᱲᱤᱡ ᱮ ᱚᱞ ᱫᱚᱦᱚᱭᱟ᱾ ᱯᱷᱩᱴᱮᱞ ᱨᱟᱠᱟᱵᱟᱭ ᱢᱤᱫᱴᱟᱝ ᱱᱟᱣᱟᱱᱟᱜ ᱱᱟᱯᱟᱭ ᱫᱤᱠ, ᱢᱟᱹᱱᱢᱤᱭᱟᱜ ᱟᱹᱨᱤᱪᱟᱹᱞᱤ᱾ ᱟᱨ ᱚᱞ ᱛᱟᱞᱟ ᱛᱮᱜᱮ ᱵᱤᱪᱟᱹᱨᱟ ᱥᱮᱫᱟᱭᱟᱜ ᱱᱟᱦᱟᱜ ᱟᱜᱟᱢ ᱨᱮᱱᱟᱜ ᱛᱩᱞᱟᱹᱡᱚᱠᱷᱟ ᱫᱤᱥ ᱦᱩᱫᱤᱥ᱾ ᱡᱟᱦᱟᱸ ᱫᱚ ᱚᱞ ᱛᱟᱞᱟ ᱛᱮᱜᱮ ᱵᱟᱰᱟᱭᱚᱜᱼᱟ ᱚᱠᱟ ᱫᱤᱥᱚᱢ ᱨᱮᱱ ᱢᱟᱹᱱᱢᱤ ᱚᱠᱟ ᱞᱮᱠᱟ ᱠᱚ ᱛᱟᱦᱮᱱᱟ, ᱟᱠᱚᱣᱟᱜ ᱦᱚᱨᱚᱜ ᱵᱟᱸᱫᱮ, ᱠᱟᱹᱢᱤ ᱦᱚᱨᱟ, ᱟᱹᱨᱤᱪᱟᱹᱞᱤ, ᱵᱟᱲᱟᱭ ᱧᱟᱢᱚᱜᱼᱟ ᱟᱠᱚᱣᱟᱜ ᱞᱟᱭᱼᱞᱟᱠᱪᱟᱨ᱾ ᱚᱞ ᱜᱮᱭ ᱡᱤᱭᱟᱹᱲ ᱫᱚᱦᱚᱭᱟ ᱢᱤᱢᱤᱫᱴᱟᱝ ᱚᱠᱛᱚ ᱨᱮᱱᱟᱜ ᱢᱤᱢᱤᱫᱴᱟᱝ ᱠᱟᱹᱨᱫᱷᱟᱹᱱᱤ᱾ ᱚᱞ ᱜᱮᱭ ᱫᱚᱦᱚᱭᱟ ᱚᱠᱛᱚ ᱥᱟᱞᱟᱜ ᱡᱩᱜᱽ ᱨᱮᱱᱟᱜ ᱡᱟᱡᱤᱞ ᱢᱟᱱᱫᱩᱞᱤᱞ᱾ ᱡᱟᱦᱟᱸ ᱫᱤᱥᱚᱢ ᱨᱮᱱ ᱢᱟᱹᱱᱢᱤ ᱚᱞᱚᱜ ᱛᱮᱠᱚ ᱞᱟᱵᱟᱲ ᱜᱮᱭᱟ, ᱡᱟᱦᱟᱸ ᱡᱟᱹᱛᱤ ᱨᱮᱱ ᱢᱟᱹᱱᱢᱤ ᱠᱚ ᱥᱤᱠᱷᱱᱟᱹᱛ ᱛᱮᱠᱚ ᱛᱟᱭᱚᱢ ᱜᱮᱭᱟ, ᱡᱟᱦᱟᱸ ᱟᱛᱩ ᱨᱮᱱ ᱥᱤᱠᱷᱱᱟᱹᱛ ᱢᱟᱹᱱᱢᱤ ᱦᱚᱲ ᱠᱚ ᱞᱮᱠᱷᱟ ᱥᱩᱢᱩᱝ ᱜᱮᱭᱟ, ᱚᱱᱟ ᱮᱞᱟᱠᱟ ᱨᱮᱱᱟᱜ ᱩᱱᱠᱩ ᱡᱟᱹᱛᱤᱭᱟᱜ ᱞᱟᱦᱟᱱᱛᱤ ᱦᱚᱸ ᱵᱮᱥᱤ ᱵᱟᱝ ᱦᱩᱭ ᱟᱠᱟᱱᱟ᱾ ᱟᱠᱚᱣᱟᱜ ᱩᱭᱦᱟᱹᱨ ᱵᱷᱟᱵᱽᱱᱟ ᱦᱚᱸ ᱵᱮᱥᱤ ᱵᱟᱝ ᱟᱹᱨᱩ ᱟᱠᱟᱱᱟ᱾ ᱚᱞ ᱛᱟᱞᱟ ᱛᱮᱜᱮ ᱥᱩᱞᱩᱠ ᱥᱟᱹᱜᱟᱹᱭᱮ ᱟᱹᱜᱩ ᱫᱟᱲᱮ ᱠᱮᱭᱟ ᱢᱤᱫᱴᱟᱝ ᱯᱚᱱᱚᱛ ᱨᱮᱱ ᱢᱟᱹᱱᱢᱤ ᱥᱟᱝ ᱟᱨ ᱢᱤᱫᱴᱟᱝ ᱯᱚᱱᱚᱛ ᱨᱮᱱ ᱢᱟᱹᱱᱢᱤᱭᱟᱜ, ᱢᱤᱫᱴᱟᱝ ᱫᱤᱥᱚᱢ ᱨᱮᱱ ᱢᱟᱹᱱᱢᱤ ᱥᱟᱝ ᱟᱨ ᱢᱤᱫᱴᱟᱝ ᱫᱤᱥᱚᱢ ᱨᱮᱱ ᱢᱟᱹᱱᱢᱤᱭᱟᱜ᱾ ᱡᱟᱦᱟᱸ ᱨᱚᱲ ᱟᱢᱟᱜ ᱞᱩᱛᱩᱨ ᱨᱮ ᱵᱟᱝ ᱛᱟᱠᱮᱨ ᱟᱠᱟᱱᱟ, ᱚᱱᱟ ᱚᱞ ᱜᱮ ᱡᱩᱫᱤ ᱢᱮᱫ ᱥᱟᱢᱟᱝ ᱨᱮ ᱡᱷᱟᱞᱠᱟᱣ ᱟᱢᱟ, ᱛᱚᱵᱮ ᱠᱷᱟᱱ ᱪᱤᱨᱚᱫᱤᱱᱮᱢ ᱫᱤᱥᱟᱹ ᱫᱚᱦᱚᱭᱟ᱾ ᱟᱨ ᱱᱚᱜᱼᱚᱭ ᱱᱚᱰᱮ ᱜᱮ ᱛᱷᱩᱛᱤ ᱠᱷᱚᱱ ᱫᱚ ᱚᱞ ᱜᱮ ᱥᱚᱨᱮᱥᱟ᱾ ᱚᱱᱚᱞ ᱫᱚᱭ ᱯᱟᱲᱦᱟᱣ ᱠᱮᱫᱟ ᱢᱟᱱᱚᱛᱟᱱ ᱥᱩᱫᱤᱯ ᱴᱩᱰᱩ᱾